ᱱᱚᱣᱟ ᱤᱭᱩᱴᱤᱭᱩᱵᱽ ᱪᱮᱱᱮᱞ ᱯᱟᱦᱴᱟ ᱠᱷᱚᱱ ᱟᱯᱮ ᱡᱚᱛᱚ ᱠᱚᱜᱮᱧ ᱵᱟᱰᱟᱭ ᱦᱚᱪᱚ ᱯᱮᱭᱟ᱾ ᱡᱚᱦᱟᱨ᱾ ᱟᱥᱚᱜ ᱠᱟᱹᱱᱟᱹᱧ ᱵᱩᱜᱤ ᱵᱟᱲᱟ ᱜᱮ ᱢᱮᱱᱟᱜ ᱯᱮᱭᱟ ᱵᱚᱭᱦᱟ ᱟᱨ ᱢᱤᱥᱨᱟ ᱠᱚ᱾ ᱛᱮᱦᱮᱧ ᱟᱯᱮ ᱥᱟᱢᱟᱝ ᱨᱮ ᱚᱠᱟ ᱵᱤᱥᱚᱭ ᱱᱤᱭᱮᱧ ᱥᱮᱴᱮᱨ ᱟᱠᱟᱱ, ᱱᱚᱣᱟ ᱫᱚ ᱦᱩᱭᱩᱜ ᱠᱟᱱᱟ ᱟᱞᱮ ᱚᱲᱟᱜ ᱥᱩᱨ ᱨᱮᱜᱮ, ᱚᱠᱟᱴᱟᱜ ᱫᱚᱠᱚ ᱢᱮᱛᱟᱜ ᱠᱟᱱᱟ ᱟᱥᱩᱨᱟᱨ ᱵᱤᱞ, ᱦᱚᱲ ᱛᱮᱠᱚ ᱢᱮᱛᱟᱜᱼᱟ ᱢᱟᱨᱟᱝ ᱡᱚᱞᱟ᱾ ᱚᱸᱰᱮᱱᱟᱜ ᱠᱤᱪᱷᱩ ᱫᱨᱤᱥᱥᱚ ᱧᱮᱞ ᱦᱚᱪᱚ ᱯᱮ ᱞᱟᱹᱜᱤᱫ ᱜᱮ ᱱᱚᱣᱟ ᱵᱷᱤᱰᱤᱭᱳᱧ ᱵᱮᱱᱟᱣ ᱮᱫᱟ᱾ ᱱᱚᱣᱟ ᱫᱚ ᱵᱟᱝᱞᱟ ᱫᱤᱥᱚᱢ ᱨᱮᱭᱟᱜ ᱫᱤᱱᱟᱡᱽᱯᱩᱨ ᱡᱮᱞᱟ, ᱱᱚᱣᱟᱵᱜᱚᱧᱡᱽ ᱩᱯᱚᱡᱮᱞᱟ ᱨᱮ ᱢᱤᱫᱴᱮᱡ ᱞᱟᱹᱴᱩ ᱵᱤᱨ ᱠᱟᱱᱟ, ᱚᱠᱟ ᱵᱤᱨ ᱫᱚ ᱦᱚᱲ ᱛᱮᱠᱚ ᱢᱮᱛᱟᱜ ᱠᱟᱱᱟ ᱥᱟᱨᱥᱟ ᱵᱤᱨ᱾ ᱟᱨ ᱱᱚᱣᱟ ᱵᱤᱨ ᱜᱮ ᱦᱤᱱᱫᱩ ᱠᱚᱣᱟᱜ ᱢᱚᱦᱟᱵᱷᱟᱨᱚᱛ ᱥᱮ ᱨᱟᱢᱟᱭᱚᱱ ᱨᱮᱫᱚ ᱯᱚᱧᱪᱚᱵᱚᱴᱤ ᱥᱟᱞᱵᱚᱱ ᱦᱤᱥᱟᱹᱵ ᱛᱮ ᱩᱞᱞᱮᱠᱷ ᱢᱮᱱᱟᱜᱼᱟ᱾ ᱟᱨ ᱱᱚᱣᱟ ᱵᱤᱨ ᱥᱟᱶᱛᱮ ᱵᱤᱨ ᱩᱛᱟᱹᱨ ᱟᱲᱮ ᱨᱮ ᱢᱤᱫᱴᱮᱡ ᱡᱚᱞᱟ ᱢᱮᱱᱟᱜᱼᱟ, ᱚᱠᱟ ᱫᱚᱧ ᱞᱟᱹᱭᱟᱫ ᱯᱮᱭᱟ, ᱦᱚᱲ ᱫᱚᱠᱚ ᱢᱮᱛᱟᱜ ᱠᱟᱱᱟ ᱢᱟᱨᱟᱝ ᱡᱚᱞᱟ, ᱟᱨ ᱵᱟᱝᱞᱟ ᱛᱮᱫᱚ ᱠᱚ ᱢᱮᱛᱟᱜᱼᱟ ᱟᱥᱩᱨᱟᱨ ᱵᱤᱞ᱾ ᱟᱫᱚ ᱱᱤᱭᱟᱹ ᱥᱟᱢᱯᱨᱚᱛᱤᱠ ᱥᱚᱢᱚᱭ ᱨᱮ ᱱᱚᱣᱟ ᱡᱚᱞᱟ ᱪᱮᱛᱟᱱ ᱨᱮ ᱟᱹᱰᱤ ᱱᱟᱯᱟᱭ ᱢᱤᱫᱴᱮᱡ ᱠᱟᱴᱷᱮᱨ ᱵᱨᱤᱡᱽ ᱠᱚ ᱵᱮᱱᱟᱣ ᱠᱟᱫᱟ᱾ ᱟᱫᱚ ᱱᱚᱣᱟ ᱧᱮᱞ ᱞᱟᱹᱜᱤᱫ ᱡᱟᱣ ᱦᱤᱞᱳᱜ ᱜᱮ ᱟᱹᱰᱤ ᱟᱭᱢᱟ ᱠᱟᱛᱮ ᱦᱚᱲ ᱠᱚ ᱡᱟᱣᱨᱟᱜ ᱠᱟᱱᱟ᱾ ᱟᱫᱚ ᱚᱱᱟ ᱧᱮᱞ ᱦᱚᱪᱚ ᱯᱮ ᱞᱟᱹᱜᱤᱫ ᱜᱮ ᱛᱮᱦᱮᱧ ᱱᱚᱣᱟ ᱵᱷᱤᱰᱤᱭᱳᱧ ᱵᱮᱱᱟᱣ ᱮᱫᱟ᱾ ᱟᱨ ᱱᱚᱣᱟ ᱵᱷᱤᱰᱤᱭᱳ ᱫᱚᱧ ᱥᱩᱴ ᱮᱫᱟ ᱱᱚᱣᱟ ᱠᱳᱨᱳᱱᱟ ᱵᱷᱟᱭᱨᱟᱥ ᱠᱟᱨᱚᱱ ᱛᱮ ᱞᱚᱠᱰᱟᱣᱩᱱ ᱪᱟᱞᱟᱣ ᱚᱵᱚᱥᱛᱷᱟ ᱨᱮ᱾ ᱚᱱᱟ ᱠᱷᱟᱹᱛᱤᱨ ᱛᱮ ᱛᱮᱦᱮᱧ ᱱᱚᱣᱟ ᱤᱧᱟᱹᱜ ᱵᱷᱤᱰᱤᱭᱳ ᱨᱮᱫᱚ ᱡᱟᱦᱟᱱ ᱦᱚᱲ ᱠᱚᱫᱚ ᱵᱟᱯᱮ ᱧᱮᱞ ᱧᱟᱢ ᱠᱚᱣᱟ, ᱮᱠᱷᱮᱱ ᱯᱷᱟᱸᱠᱟ ᱡᱟᱭᱜᱟ ᱜᱮ᱾ ᱛᱚ ᱪᱮᱫ ᱤᱧ ᱢᱮᱱᱟ ᱵᱚᱭᱦᱟ ᱠᱚ, ᱫᱮᱞᱟ ᱵᱷᱤᱰᱤᱭᱳ ᱥᱮᱫ ᱵᱚᱱ ᱞᱟᱦᱟᱜᱼᱟ ᱟᱨ ᱱᱚᱣᱟ ᱠᱟᱴᱷᱮᱨ ᱵᱨᱤᱡᱽ ᱧᱮᱞ ᱛᱟᱵᱚᱱ᱾